ᱟᱵᱚ ᱡᱚᱛᱚ ᱢᱮᱱᱟᱜ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱵᱷᱩᱵᱽᱱᱮᱥᱚᱨ ᱯᱟᱦᱴᱟ ᱥᱮᱫ ᱠᱷᱚᱱ ᱛᱮᱦᱮᱧ ᱫᱚ ᱱᱚᱣᱟ ᱴᱤᱪᱟᱨᱥ ᱮᱡᱩᱠᱮᱥᱚᱱ ᱟᱨ SCERT director ᱛᱮᱵᱚᱱ ᱥᱮᱴᱮᱨ ᱟᱠᱟᱱᱟ᱾ ᱱᱮ ᱦᱟᱹᱞᱤ ᱜᱮ ᱡᱟᱦᱟᱸ 15 ᱱᱚᱵᱷᱮᱢᱵᱚᱨ, ᱵᱟᱝᱟ, 15 ᱥᱮᱯᱴᱮᱢᱵᱚᱨ ᱨᱮ ᱡᱟᱦᱟᱸ ᱯᱚᱨᱤᱠᱠᱷᱟ ᱦᱩᱭ ᱟᱠᱟᱱ ᱛᱟᱵᱚᱱᱟ ᱥᱤᱴᱤ ᱟᱨ ᱱᱚᱣᱟ ᱰᱤᱯᱞᱳᱢᱟ ᱤᱱ ᱮᱞᱤᱢᱮᱱᱴᱟᱨᱤ ᱮᱡᱩᱠᱮᱥᱚᱱ ᱨᱮ ᱡᱟᱦᱟᱸ ᱚᱞ ᱪᱤᱠᱤ ᱛᱮ ᱵᱟᱝ ᱪᱷᱟᱯᱟ ᱠᱟᱛᱮ ᱫᱮᱵᱽᱱᱟᱜᱤᱨᱤ ᱛᱮ ᱠᱩᱥᱪᱮᱱ ᱦᱮᱡ ᱟᱠᱟᱱᱟ, ᱚᱱᱟ ᱪᱮᱛᱟᱱ ᱨᱮᱜᱮ ᱱᱩᱠᱩ ᱥᱟᱞᱟᱜ ᱜᱟᱯᱟᱞᱢᱟᱨᱟᱣ ᱟᱨ ᱟᱞᱮ ᱢᱤᱫᱴᱟᱝ ᱢᱮᱢᱳᱨᱟᱱᱰᱟᱢ ᱞᱮ ᱮᱢ ᱟᱠᱟᱫᱼᱟ ᱡᱮ ᱡᱟᱦᱟᱸ ᱡᱟᱦᱟᱸ ᱱᱚᱣᱟ ᱥᱤᱴᱤ ᱮᱠᱡᱟᱢ ᱦᱩᱭ ᱟᱠᱟᱱᱟ, ᱚᱱᱟ ᱟᱨ ᱫᱚᱦᱲᱟ ᱠᱚ ᱠᱚᱨᱟᱣ ᱢᱟ᱾ ᱛᱚᱵᱮ ᱚᱱᱟ ᱟᱨ ᱫᱚᱦᱲᱟ ᱠᱚᱨᱟᱣ ᱵᱟᱠᱚ ᱨᱮᱵᱮᱱ ᱠᱟᱱᱟ᱾ ᱟᱨ ᱡᱟᱦᱳ ᱚᱱᱟ ᱨᱮᱭᱟᱝ ᱚᱞᱴᱟᱨᱱᱮᱴᱤᱵᱷ ᱪᱮᱫ ᱞᱮᱠᱟᱛᱮ ᱚᱰᱚᱠᱚᱜᱼᱟ, ᱚᱱᱟ ᱪᱮᱛᱟᱱ ᱨᱮ ᱟᱞᱮ ᱱᱩᱠᱩ ᱠᱚ ᱥᱟᱞᱟᱜ ᱛᱮᱦᱮᱧ ᱯᱟᱠᱷᱟᱯᱟᱠᱷᱤ 1 ᱜᱷᱚᱱᱴᱟ ᱠᱷᱚᱱ ᱵᱤᱥᱛᱤ ᱜᱷᱟᱹᱲᱤᱡ ᱞᱮ ᱫᱩᱲᱩᱵ ᱠᱟᱛᱮ ᱞᱮ ᱜᱟᱯᱟᱞᱢᱟᱨᱟᱣ ᱞᱮᱱᱟ᱾ ᱟᱫᱚ ᱜᱟᱯᱟᱞᱢᱟᱨᱟᱣ ᱠᱟᱛᱮ ᱢᱟᱱᱮ ᱪᱷᱤᱸᱰᱟᱹᱣ ᱞᱮᱱᱟ, ᱢᱟᱱᱮ ᱟᱵᱚᱣᱟᱜ ᱦᱤᱥᱟᱹᱵ ᱛᱮ ᱡᱟᱦᱟᱸ ᱞᱮ ᱠᱷᱚᱡᱚᱜ ᱠᱟᱱ ᱛᱟᱦᱮᱸᱫ, ᱡᱟᱦᱟᱸ ᱵᱚᱱ ᱠᱷᱚᱡᱚᱜ ᱠᱟᱱ ᱛᱟᱦᱮᱸᱫ, ᱚᱱᱟ ᱫᱚ ᱪᱷᱤᱸᱰᱟᱹᱣ ᱞᱮᱱᱟ᱾ ᱛᱚᱵᱮ ᱞᱟᱛᱟᱨ ᱨᱮ ᱰᱟᱭᱨᱮᱠᱴᱚᱨ ᱟᱨᱦᱚᱸ ᱪᱮᱫ ᱠᱚᱪᱚᱝ ᱮᱴᱠᱮᱴᱚᱬᱮ ᱠᱟᱛᱮ ᱟᱨ ᱚᱱᱟ ᱴᱮᱠᱱᱤᱠᱮᱞ ᱯᱨᱚᱵᱞᱮᱢ ᱢᱮᱱ ᱠᱟᱛᱮ ᱚᱱᱟ ᱫᱚᱠᱚ ᱢᱟᱱᱮ ᱠᱚ ᱰᱨᱚᱯ ᱟᱠᱟᱜᱼᱟ᱾ ᱟᱫᱚ ᱛᱚᱵᱮ ᱟᱞᱮ ᱞᱮ ᱢᱮᱱ ᱟᱠᱟᱫ ᱠᱚᱣᱟ, ᱡᱩᱫᱤ ᱢᱮᱱᱮᱫᱼᱟᱭ ᱚᱞ ᱪᱤᱠᱤ ᱛᱮ ᱵᱟᱯᱮ, ᱢᱟᱱᱮ ᱮᱠᱡᱟᱢ ᱵᱟᱯᱮ ᱦᱟᱛᱟᱣᱟ, ᱛᱟᱦᱚᱞᱮ ᱠᱷᱟᱱ ᱫᱚ ᱟᱞᱮ ᱫᱚ ᱱᱟᱦᱟᱜ ᱵᱟᱞᱮ ᱨᱮᱵᱮᱱ ᱠᱟᱱᱟ᱾ ᱟᱨ ᱱᱚᱣᱟ ᱫᱚ ᱱᱟᱦᱟᱜ ᱢᱟᱱᱮ ᱟᱵᱚ ᱡᱟᱦᱟᱸ ᱜᱮ ᱢᱮᱱᱟᱜ ᱵᱚᱱᱟ ᱳᱰᱤᱥᱟ ᱯᱚᱱᱚᱛ ᱨᱤᱱ, ᱢᱟᱱᱮ ᱥᱟᱱᱛᱟᱲ ᱵᱚᱭᱦᱟ ᱠᱚᱴᱷᱮᱱ ᱱᱟᱦᱟᱜ ᱱᱚᱣᱟ ᱫᱚᱞᱮ ᱥᱮᱴᱮᱨᱮᱜᱼᱟ᱾ ᱟᱨ ᱦᱤᱡᱩᱜ ᱠᱟᱱ ᱫᱤᱱ ᱨᱮ ᱱᱟᱦᱟᱜ ᱢᱟᱱᱮ ᱟᱹᱰᱤ ᱦᱩᱞᱟᱹ ᱪᱟᱢᱠᱟᱜᱼᱟ, ᱢᱟᱱᱮ ᱥᱮᱸᱜᱮᱞ ᱡᱩᱞᱩᱜᱼᱟ᱾ ᱡᱮ ᱦᱤᱡᱩᱜ ᱠᱟᱱ ᱫᱤᱱ ᱨᱮ ᱚᱞ ᱪᱤᱠᱤ ᱪᱷᱟᱲᱟ ᱵᱟᱠᱚ ᱢᱟᱱᱮ ᱠᱚ ᱯᱟᱥᱱᱟᱣᱟ, ᱢᱟᱱᱮ ᱤᱭᱟᱹ, ᱢᱟᱱᱮ ᱠᱩᱠᱞᱤ ᱥᱟᱠᱟᱢ᱾ ᱥᱟᱶᱛᱮ ᱱᱤᱭᱟᱹ ᱫᱷᱟᱣ ᱱᱟᱦᱟᱜ 15 ᱥᱮᱯᱴᱮᱢᱵᱚᱨ 2024 ᱨᱮ ᱡᱟᱦᱟᱸ ᱢᱟᱱᱮ ᱠᱚ ᱵᱤᱱᱤᱰ ᱠᱚ ᱤᱭᱟᱹ ᱞᱮᱫ, ᱵᱤᱵᱷᱨᱟᱴ ᱫᱚ ᱱᱟᱦᱟᱜ 15 ᱥᱮᱯᱴᱮᱢᱵᱚᱨ 2024 ᱨᱮ ᱡᱟᱦᱟᱸ ᱱᱟᱦᱟᱜ ᱰᱤᱯᱞᱳᱢᱟ ᱤᱱ ᱮᱞᱤᱢᱮᱱᱴᱟᱨᱤ ᱮᱡᱩᱠᱮᱥᱚᱱ ᱨᱮ ᱮᱴᱠᱮᱴᱚᱬᱮ ᱦᱮᱡ ᱞᱮᱱᱟ, ᱥᱟᱱᱛᱟᱲᱤ ᱵᱤᱵᱷᱟᱜᱽ ᱨᱮ ᱫᱮᱵᱽᱱᱟᱜᱤᱨᱤ ᱛᱮᱠᱚ ᱪᱷᱟᱯᱟ ᱞᱮᱜᱼᱟ, ᱚᱱᱟ ᱵᱟᱠᱷᱨᱟ ᱜᱮ ᱛᱮᱦᱮᱧ ᱫᱚ ᱚᱱᱟ ᱨᱮᱭᱟᱜ ᱨᱮᱡᱩᱞᱩᱥᱚᱱ ᱞᱮ ᱯᱟᱥ ᱟᱠᱟᱫᱼᱟ ᱡᱮ ᱚᱱᱟ ᱫᱮᱵᱽᱱᱟᱜᱤᱨᱤ ᱵᱟᱝ ᱠᱟᱛᱮ ᱚᱞ ᱪᱤᱠᱤ ᱛᱮᱜᱮ ᱠᱩᱥᱪᱮᱱ ᱫᱚ ᱦᱤᱡᱩᱜ᱾ 24 ᱨᱮ ᱡᱟᱦᱟᱸ ᱰᱤᱯᱞᱳᱢᱟ ᱮᱞᱤᱢᱮᱱᱴᱟᱨᱤ ᱮᱡᱩᱠᱮᱥᱚᱱ ᱮᱠᱡᱟᱢ ᱦᱩᱭ ᱞᱮᱱᱟ, ᱥᱤᱴᱤ ᱮᱠᱡᱟᱢᱤᱱᱮᱥᱚᱱ ᱦᱩᱭ ᱞᱮᱱᱟ, ᱚᱱᱟᱨᱮ ᱠᱚᱥᱪᱮᱱ ᱠᱚ, ᱱᱚᱣᱟ ᱠᱩᱠᱞᱤ ᱠᱚ ᱦᱮᱡ ᱞᱮᱱᱟ, ᱱᱚᱣᱟ ᱫᱮᱵᱽᱱᱟᱜᱽᱨᱤ ᱛᱮᱠᱚ ᱪᱷᱟᱯᱟ ᱞᱮᱫᱼᱟ ᱛᱟᱦᱮᱸ ᱡᱚᱜ᱾ ᱚᱱᱟ ᱤᱫᱤ ᱠᱟᱛᱮ ᱜᱮ ᱛᱮᱦᱮᱧᱚᱜ ᱰᱟᱭᱨᱮᱠᱴᱚᱨᱮ ᱦᱚᱦᱚ ᱞᱮᱫ ᱛᱟᱦᱮᱸᱫ ᱟᱨ ᱱᱚᱰᱮ ᱯᱮᱭᱟ ᱚᱨᱜᱟᱱᱟᱭᱡᱮᱥᱚᱱ ᱞᱮ ᱦᱮᱡ ᱞᱮᱱᱟ ᱛᱟᱦᱮᱸᱫ, ᱟᱥᱮᱠᱟ ᱵᱷᱩᱵᱽᱱᱮᱥᱚᱨ ᱟᱨ ᱥᱟᱱᱛᱟᱲᱤ ᱥᱟᱶᱦᱮᱫ ᱟᱠᱷᱲᱟ ᱟᱨ ᱟᱹᱫᱤᱢ ᱚᱣᱟᱨ ᱡᱟᱨᱯᱟ᱾ ᱱᱩᱠᱩ ᱠᱚ ᱢᱤᱫ ᱴᱷᱮᱱ ᱫᱩᱯᱲᱩᱵ ᱠᱟᱛᱮ ᱟᱞᱮ ᱢᱤᱫᱴᱟᱝ ᱨᱮᱡᱩᱞᱩᱥᱚᱱ ᱞᱮ ᱯᱟᱥ ᱠᱮᱜᱼᱟ ᱡᱮ ᱟᱨ ᱫᱚᱲᱦᱟ ᱫᱷᱟᱣ ᱫᱚ ᱱᱚᱝᱠᱟ ᱫᱚ ᱟᱞᱚ ᱦᱩᱭᱩᱜ ᱢᱟ ᱟᱨ ᱱᱚᱣᱟ ᱫᱚ ᱱᱤᱭᱟᱹ ᱫᱷᱟᱣ ᱟᱨᱦᱚᱸ ᱨᱤ ᱮᱠᱡᱟᱢᱤᱱᱮᱥᱚᱱ ᱦᱩᱭᱩᱜ ᱢᱟ, ᱟᱨᱦᱚᱸ ᱫᱚᱲᱦᱟ ᱛᱮ ᱵᱤᱱᱤᱰ ᱦᱩᱭᱩᱜ ᱢᱟ᱾ ᱚᱱᱟ ᱫᱚ ᱱᱤᱛᱚᱜ ᱫᱚ ᱢᱟᱲᱟᱝ ᱛᱟᱦᱮᱸ ᱞᱮᱱᱟ 15 ᱢᱟᱨᱠ, ᱟᱫᱚ ᱱᱤᱛᱚᱜ ᱫᱚ ᱦᱟᱸᱜ 90 ᱢᱟᱨᱠ ᱨᱮᱱᱟᱜ ᱠᱚ ᱵᱤᱱᱤᱰ ᱦᱚᱪᱚ ᱠᱚᱣᱟ ᱦᱟᱸᱜ, ᱮᱠᱡᱟᱢ ᱠᱚ ᱫᱩᱲᱩᱵᱼᱟ ᱦᱟᱸᱜ᱾ ᱟᱫᱚ ᱚᱱᱟ ᱤᱫᱤ ᱠᱟᱛᱮ ᱜᱮ ᱱᱤᱛᱚᱜ ᱰᱟᱭᱨᱮᱠᱴᱚᱨ ᱦᱚᱸᱭ ᱢᱮᱱᱮᱫ ᱜᱮᱭᱟ, ᱟᱞᱮᱭᱟᱜ ᱵᱷᱩᱞ ᱠᱟᱱ ᱤᱫᱤ ᱠᱟᱛᱮ ᱜᱮ ᱟᱯᱮᱭᱟᱜ ᱠᱟᱛᱷᱟ ᱜᱮᱞᱮ ᱢᱟᱱᱟᱣᱟ᱾ ᱟᱫᱚ ᱱᱚᱜᱼᱚᱭ ᱵᱚᱱ ᱮᱢ ᱟᱠᱟᱜᱼᱟ ᱦᱟᱸᱜ, ᱱᱚᱣᱟ ᱜᱚᱵᱷᱢᱮᱱᱴ ᱠᱚ ᱵᱷᱮᱡᱟᱭᱟ, ᱚᱸᱰᱮ ᱠᱚ ᱰᱤᱥᱤᱥᱚᱱ ᱠᱚ ᱦᱟᱛᱟᱣᱟ ᱟᱨ ᱱᱚᱣᱟ 15-20 ᱫᱤᱱ ᱵᱷᱤᱛᱨᱤ ᱨᱮᱜᱮ ᱟᱨᱦᱚᱸ ᱫᱚᱦᱲᱟ ᱛᱮ ᱮᱠᱡᱟᱢᱤᱱᱮᱥᱚᱱ ᱦᱩᱭᱩᱜᱼᱟ ᱢᱮᱱᱛᱮ ᱠᱚ ᱢᱮᱱ ᱦᱚᱪᱚ ᱟᱠᱟᱫ ᱞᱮᱭᱟ᱾ ᱟᱫᱚ ᱱᱤᱱᱟᱹᱜ ᱨᱮᱜᱮ ᱢᱟ ᱛᱚᱵᱮ ᱫᱚᱦᱲᱟ ᱡᱚᱦᱟᱨ᱾ ᱡᱟᱦᱳ, ᱛᱮᱦᱮᱧ ᱱᱚᱰᱮ SCERT office ᱞᱮ ᱦᱮᱡ ᱞᱮᱱ ᱛᱟᱦᱮᱸ ᱠᱟᱱᱟ ᱟᱨ ᱟᱹᱰᱤ ᱥᱩᱜᱩᱲ ᱥᱟᱺᱦᱤᱡ ᱜᱮ ᱢᱤᱴᱤᱝ ᱠᱚᱫᱚ ᱦᱩᱭᱮᱱᱟ᱾ ᱩᱱᱠᱩ ᱦᱚᱸ ᱠᱚ ᱦᱟᱛᱟᱣ ᱵᱟᱛᱟᱣ ᱠᱮᱫᱟ ᱠᱚ ᱡᱮ ᱵᱟᱝᱟ ᱟᱨ ᱫᱚᱲᱦᱟ ᱱᱚᱣᱟ ᱮᱠᱡᱟᱢᱤᱱᱮᱥᱚᱱ ᱫᱚᱠᱚ ᱠᱚᱱᱰᱟᱠᱴ ᱟᱠᱚ, ᱫᱮᱴ ᱴᱩ ᱚᱱᱟ ᱦᱚᱸ ᱚᱞ ᱪᱤᱠᱤ ᱥᱠᱨᱤᱯᱴ ᱛᱮᱜᱮ ᱠᱚ ᱠᱚᱱᱰᱟᱠᱴᱟ ᱢᱮᱱᱛᱮ ᱱᱟᱦᱟᱜ ᱟᱠᱚ ᱨᱮᱡᱩᱞᱩᱥᱚᱱ ᱠᱚ ᱠᱚᱨᱟᱣᱟ ᱟᱨ ᱚᱱᱟ ᱞᱮᱠᱟ ᱛᱮᱜᱮ ᱠᱟᱹᱢᱤ ᱦᱚᱨᱟ ᱦᱚᱸ ᱪᱟᱞᱟᱜᱼᱟ᱾ ᱢᱟ ᱛᱚᱵᱮ ᱥᱟᱱᱟᱢ ᱠᱚᱜᱮ ᱡᱚᱦᱟᱨ᱾ ᱛᱮᱦᱮᱧ 27 ᱛᱟᱹᱨᱤᱠᱷ ᱨᱮ ᱟᱞᱮ ᱰᱟᱭᱨᱮᱠᱴᱚᱨ teachers education, Director Teacher Education and SCERT Bhubaneswar, ᱱᱚᱰᱮ ᱯᱮᱭᱟ ᱤᱭᱩᱱᱤᱴ ᱵᱷᱩᱵᱽᱱᱮᱥᱚᱨ ᱨᱮᱱ ᱞᱮ ᱡᱟᱣᱨᱟ ᱞᱮᱱ ᱛᱟᱦᱮᱸᱫ᱾ ᱩᱱᱠᱩᱣᱟᱜ ᱦᱚᱦᱚ ᱦᱤᱥᱟᱹᱵ ᱛᱮ ᱚᱱᱟ ᱠᱚᱫᱚ ᱦᱩᱭᱩᱜ ᱠᱟᱱᱟ ᱠᱚ, ᱱᱩᱠᱩ ᱥᱚᱝᱥᱛᱷᱟ ᱫᱚᱠᱚ ᱦᱩᱭᱩᱜ ᱠᱟᱱᱟ ᱟᱥᱮᱠᱟ, ᱟᱹᱫᱤᱢ ᱚᱣᱟᱨ ᱡᱟᱨᱯᱟ, ᱥᱟᱱᱛᱟᱲᱤ ᱥᱟᱶᱦᱮᱫ ᱟᱠᱷᱲᱟ, ᱡᱚᱛᱚ ᱜᱮ ᱱᱟᱦᱟᱜ ᱵᱷᱩᱵᱽᱱᱮᱥᱚᱨ ᱨᱮᱱ᱾ ᱟᱫᱚ ᱱᱚᱣᱟ ᱫᱚ ᱜᱟᱞᱢᱟᱨᱟᱣ ᱫᱚ ᱛᱟᱦᱮᱸ ᱠᱟᱱᱟ 15 ᱥᱮᱯᱴᱮᱢᱵᱚᱨ ᱨᱮ ᱡᱟᱦᱟᱸ ᱯᱚᱨᱤᱠᱠᱷᱟ ᱛᱟᱵᱚ ᱦᱩᱭ ᱞᱮᱱ ᱛᱟᱦᱮᱸᱫ, ᱚᱱᱟ ᱫᱚ ᱚᱱᱟ ᱥᱟᱱᱛᱟᱲ ᱤᱭᱟᱹ ᱛᱮ ᱱᱟᱦᱟᱜ, ᱞᱮᱝᱜᱩᱭᱮᱡᱽ ᱛᱮ ᱱᱟᱦᱟᱜ ᱤᱭᱟᱹ ᱛᱟᱦᱮᱸ ᱠᱟᱱᱟ, ᱟᱲᱟᱝ ᱛᱮᱫ ᱫᱚ, ᱞᱮᱠᱤᱱ ᱚᱱᱟ ᱫᱚ ᱫᱮᱵᱽᱱᱟᱜᱽᱨᱤ ᱛᱮ ᱚᱸᱰᱮ ᱫᱚ ᱚᱞ ᱞᱮᱱ ᱛᱟᱦᱮᱸᱫ᱾ ᱟᱫᱚ ᱚᱱᱟ ᱜᱮ ᱱᱟᱦᱟᱜ ᱟᱵᱚ ᱚᱵᱡᱮᱠᱥᱚᱱ ᱵᱚ ᱟᱹᱜᱩ ᱞᱮᱫ ᱛᱟᱦᱮᱸᱫ᱾ ᱚᱱᱟ ᱚᱵᱡᱮᱠᱥᱚᱱ ᱫᱚ ᱱᱩᱠᱩ ᱦᱚᱸᱠᱚ ᱢᱟᱱᱛᱤ ᱠᱮᱫ ᱛᱟᱵᱚᱱᱟ᱾ ᱤᱠᱟᱹ ᱠᱚᱦᱚᱸ ᱟᱹᱰᱤ ᱜᱟᱱ ᱠᱚ ᱠᱷᱚᱡᱽ ᱠᱮᱫ ᱛᱟᱵᱚᱱᱟ, ᱩᱱᱠᱩ ᱡᱟᱦᱟᱸ ᱚᱯᱷᱤᱥ ᱨᱮ ᱢᱮᱱᱟᱜ ᱠᱚᱣᱟ᱾ ᱟᱨ ᱠᱚ ᱢᱮᱱᱮᱫᱼᱟ ᱫᱚᱦᱲᱟ ᱵᱚ ᱮᱠᱡᱟᱢᱤᱱᱮᱥᱚᱱᱟ᱾ ᱚᱱᱟ ᱨᱮᱠᱚ ᱦᱮᱸ ᱥᱤᱠᱟᱹᱨᱮᱱ ᱛᱮ ᱚᱱᱟ ᱦᱚᱸ ᱨᱮᱡᱩᱞᱩᱥᱚᱱ ᱢᱤᱫᱴᱟᱝ ᱯᱟᱥ ᱮᱱᱟ᱾ ᱡᱚᱛᱚ ᱦᱚᱲ ᱵᱚ ᱥᱟᱭᱤᱱ ᱠᱮᱫ ᱛᱟᱵᱚᱱᱟ ᱟᱵᱚᱨᱮᱱ ᱦᱚᱲ ᱠᱚ, ᱟᱨ ᱵᱚ ᱮᱢᱟᱫ ᱠᱚᱣᱟ, ᱟᱨ ᱠᱚᱯᱤ ᱠᱚᱦᱚᱸ ᱟᱵᱚ ᱵᱚ ᱫᱚᱦᱚ ᱟᱠᱟᱫᱟ᱾ ᱟᱫᱚ ᱥᱩᱨ ᱥᱟᱺᱜᱤᱧ ᱫᱤᱱ ᱨᱮᱜᱮ ᱱᱟᱦᱟᱜ ᱱᱚᱣᱟ ᱯᱚᱨᱤᱠᱠᱷᱟ ᱫᱚ ᱠᱚᱱᱰᱟᱠᱴ ᱦᱩᱭᱩᱜᱼᱟ᱾ ᱟᱨ ᱟᱵᱚᱨᱮᱱ ᱠᱚᱲᱟ ᱠᱩᱲᱤ ᱡᱟᱦᱟᱸ ᱜᱮ ᱱᱚᱣᱟ ᱯᱚᱨᱤᱠᱠᱷᱟ ᱨᱮᱠᱚ ᱫᱩᱲᱩᱵ ᱟᱠᱟᱱᱟ, ᱡᱚᱛᱚ ᱦᱚᱲ ᱜᱮ ᱱᱟᱦᱟᱜ ᱚᱱᱟ ᱵᱷᱚᱸᱡᱽ ᱫᱤᱥᱚᱢ ᱨᱮᱜᱮ ᱱᱟᱦᱟᱜ ᱚᱱᱟ ᱥᱩᱨ ᱥᱩᱨ ᱫᱷᱟᱨᱮ ᱨᱮ ᱱᱟᱦᱟᱜ ᱠᱚ ᱯᱚᱨᱤᱠᱠᱷᱟ ᱠᱚᱣᱟ, ᱡᱮᱢᱛᱤ ᱯᱤᱞᱟ ᱠᱚ ᱟᱞᱚ ᱠᱚ ᱦᱚᱞᱚ ᱦᱚᱪᱚᱜ ᱢᱟ ᱢᱮᱱᱛᱮ᱾ ᱟᱫᱚ ᱚᱱᱟ ᱯᱚᱨᱤᱠᱠᱷᱟ ᱫᱚ ᱡᱟᱦᱟᱸ 90 ᱢᱟᱨᱠ ᱨᱮᱭᱟᱜ ᱱᱟᱦᱟᱜ ᱠᱚ ᱠᱚᱨᱟᱣᱟ, ᱚᱱᱠᱟ ᱠᱚ ᱨᱚᱲ ᱦᱚᱪᱚᱭᱮᱫᱼᱟ᱾ ᱟᱫᱚ ᱚᱱᱟ ᱱᱳᱴᱤᱯᱷᱤᱠᱮᱥᱚᱱ ᱦᱤᱥᱟᱹᱵ ᱛᱮ ᱱᱟᱦᱟᱜ ᱠᱚᱨᱟᱣ ᱦᱩᱭᱩᱜᱼᱟ᱾ ᱠᱚᱲᱟ ᱠᱚ ᱠᱩᱲᱤ ᱠᱚ ᱛᱟᱵᱚᱱ ᱢᱟ ᱥᱟᱯᱲᱟᱣ ᱛᱟᱦᱮᱱ ᱯᱮ᱾ ᱟᱨ ᱱᱩᱠᱩ ᱚᱯᱷᱤᱥ ᱦᱚᱸᱠᱚ ᱟᱞᱮ ᱠᱚ ᱮᱥᱤᱭᱳᱨ ᱠᱮᱫ ᱞᱮᱭᱟ ᱡᱮ ᱱᱤᱭᱟᱹ ᱯᱚᱨᱮ ᱫᱚ ᱟᱨ ᱱᱚᱝᱠᱟᱱ ᱵᱷᱩᱞ ᱫᱚ ᱵᱟᱝ ᱦᱩᱭᱩᱜ ᱛᱟᱵᱚᱱᱟ᱾ ᱟᱵᱚ ᱥᱟᱱᱛᱟᱲ ᱢᱟᱱᱮ ᱚᱞ ᱪᱤᱠᱤ ᱛᱮᱜᱮ ᱡᱟᱦᱟᱱᱟᱜ ᱚᱞ ᱠᱟᱛᱮ ᱚᱱᱟ ᱠᱟᱹᱢᱤ ᱠᱚᱫᱚ ᱛᱚᱨᱟᱣ ᱦᱩᱭᱩᱜᱼᱟ᱾ ᱟᱫᱚ ᱟᱪᱪᱷᱟ, ᱟᱹᱞᱤᱧ ᱫᱚ ᱤᱱᱟᱹᱜ ᱜᱮ᱾ ᱵᱟᱨᱯᱟᱞ ᱦᱮᱢᱵᱨᱚᱢ, ᱢᱟ ᱡᱚᱛᱚ ᱠᱚ ᱡᱚᱦᱟᱨ᱾